ᱵᱟᱨᱥᱤᱧ ᱯᱮ ᱢᱟᱦᱟ ᱦᱩᱭᱱᱟ ᱟᱥᱮᱠᱟ ᱨᱮ ᱢᱟᱨᱟᱝ ᱵᱤᱵᱟᱫ ᱧᱮᱞ ᱧᱟᱢ ᱟᱠᱟᱱᱟ᱾ ᱢᱮᱱᱫᱚ ᱟᱥᱮᱠᱟ ᱨᱮᱱ ᱢᱤᱫ ᱞᱟᱭᱤᱯᱷ ᱢᱮᱢᱵᱚᱨ ᱢᱚᱫᱚᱱ ᱢᱳᱦᱚᱱ ᱥᱚᱨᱮᱱ ᱟᱥᱮᱠᱟ ᱪᱮᱛᱟᱱ ᱨᱮ ᱟᱨᱳᱯ ᱮ ᱞᱟᱜᱟᱣ ᱟᱠᱟᱫ ᱫᱚ ᱟᱥᱮᱠᱟ ᱨᱮ ᱚᱱᱤᱭᱚᱢᱤᱛᱚᱛᱟ ᱦᱩᱭᱩᱜ ᱠᱟᱱᱟ ᱢᱮᱱᱛᱮ᱾ ᱢᱮᱱᱫᱚ ᱥᱚᱸᱜᱮ ᱥᱚᱸᱜᱮ ᱜᱮ ᱟᱥᱮᱠᱟ ᱨᱮᱱ ᱱᱤᱛᱚᱜ ᱨᱮᱱ ᱟᱹᱭᱩᱨᱤᱭᱟᱹ ᱠᱚᱦᱚᱸ ᱢᱤᱫ ᱯᱨᱮᱥ ᱠᱚᱱᱯᱷᱟᱨᱮᱱᱥ ᱠᱟᱛᱮᱫ ᱜᱮ ᱱᱚᱣᱟ ᱡᱟᱦᱟᱸ ᱟᱨᱳᱯ ᱮ ᱞᱟᱜᱟᱣ ᱞᱮᱫᱼᱟ ᱢᱚᱫᱚᱱ ᱢᱳᱦᱚᱱ ᱥᱚᱨᱮᱱ, ᱚᱱᱟ ᱠᱚ ᱠᱷᱚᱱᱰᱚᱱ ᱟᱠᱟᱫᱼᱟ᱾ ᱚᱱᱟ ᱥᱟᱶᱛᱮ ᱢᱚᱫᱚᱱ ᱢᱳᱦᱚᱱ ᱥᱚᱨᱮᱱ ᱪᱮᱛᱟᱱ ᱨᱮ ᱢᱤᱫ ᱟᱨᱳᱯ ᱠᱚ ᱞᱟᱜᱟᱣ ᱟᱠᱟᱫ ᱫᱚ ᱱᱩᱭ ᱵᱤᱡᱮᱯᱤ ᱨᱤᱱ ᱮᱡᱮᱱᱴ ᱠᱟᱱᱟᱭ ᱢᱮᱱᱛᱮ᱾ ᱚᱱᱟ ᱥᱟᱶᱛᱮ ᱱᱤᱛᱚᱜ ᱥᱩᱨ ᱫᱤᱱ ᱨᱮᱜᱮ ᱟᱥᱮᱠᱟ ᱨᱤᱱ ᱠᱟᱹᱢᱤᱭᱟᱹ ᱠᱚ ᱱᱤᱨᱵᱟᱪᱚᱱ ᱦᱩᱭᱩᱜᱼᱟ, ᱟᱨ ᱵᱟᱝᱢᱟ ᱟᱥᱮᱠᱟ ᱨᱤᱱ ᱠᱟᱹᱢᱤᱭᱟᱹ ᱠᱚᱣᱟᱜ ᱱᱤᱨᱵᱟᱪᱚᱱ ᱦᱩᱭᱩᱜᱼᱟ᱾ ᱢᱮᱱᱫᱚ ᱱᱚᱣᱟ ᱨᱮᱱᱟᱝ ᱥᱟᱹᱨᱤ ᱠᱟᱛᱷᱟ ᱪᱮᱫ ᱠᱟᱱᱟ? ᱢᱚᱫᱚᱱ ᱢᱳᱦᱚᱱ ᱥᱚᱨᱮᱱ ᱜᱚᱢᱠᱮ ᱟᱨᱳᱯ ᱨᱮ ᱛᱤᱱᱟᱹᱝ ᱥᱟᱹᱨᱤ ᱢᱮᱱᱟᱜ ᱟᱠᱟᱫ? ᱢᱮᱱᱫᱚ ᱱᱩᱠᱩ ᱠᱚ ᱠᱷᱚᱱᱰᱚᱱ ᱟᱠᱟᱫ ᱡᱟᱦᱟᱸ, ᱚᱱᱟ ᱨᱮ ᱛᱤᱱᱟᱹᱝ ᱥᱟᱹᱨᱤ ᱢᱮᱱᱟᱜ ᱟᱠᱟᱫ? ᱢᱮᱱᱫᱚ ᱢᱚᱫᱚᱱ ᱢᱳᱦᱚᱱ ᱥᱚᱨᱮᱱ ᱵᱤᱡᱮᱯᱤ ᱨᱤᱱ ᱮᱡᱮᱱᱴ ᱠᱟᱱᱟᱭ, ᱱᱚᱣᱟ ᱠᱟᱛᱷᱟ ᱨᱮ ᱛᱤᱱᱟᱹᱝ ᱥᱟᱹᱨᱤ ᱢᱮᱱᱟᱜ ᱟᱠᱟᱫ? ᱪᱮ ᱱᱤᱛᱚᱝ ᱱᱤᱨᱵᱟᱪᱚᱱ ᱦᱤᱡᱩᱜ ᱠᱟᱱ ᱤᱫᱤ ᱠᱟᱛᱮᱫ ᱱᱚᱣᱟ ᱟᱨᱳᱯ ᱯᱨᱚᱛᱭᱟᱨᱳᱯ ᱦᱩᱭᱩᱜ ᱠᱟᱱᱟ, ᱱᱚᱣᱟ ᱠᱟᱛᱷᱟ ᱱᱚᱣᱟ ᱛᱮᱦᱮᱧᱟᱜ ᱵᱷᱤᱰᱤᱭᱳ ᱨᱮ ᱯᱩᱨᱟᱹ ᱵᱚ ᱵᱟᱲᱟᱭᱟ᱾ ᱟᱥᱮᱠᱟ ᱡᱟᱦᱟᱸ ᱫᱚ ᱜᱩᱨᱩ ᱜᱚᱢᱠᱮ ᱱᱤᱡᱮ ᱵᱮᱨᱮᱫ ᱞᱮᱫᱟᱭ 1964 ᱨᱮ, ᱟᱨ ᱱᱚᱣᱟ ᱨᱮᱱᱟᱝ ᱩᱫᱮᱥᱥᱚ ᱱᱚᱣᱟ ᱜᱮ ᱛᱟᱦᱮᱸ ᱠᱟᱱᱟ ᱫᱚ ᱚᱞ ᱪᱤᱠᱤ ᱪᱷᱟᱨᱟᱣ ᱯᱟᱥᱱᱟᱣ ᱥᱟᱶ ᱥᱟᱶᱛᱮ ᱟᱵᱚ ᱥᱟᱶᱛᱟ ᱥᱚᱢᱟᱡᱽ ᱨᱮᱱᱟᱝ ᱠᱟᱛᱷᱟ ᱪᱮ ᱫᱷᱚᱨᱚᱢ ᱨᱮᱱᱟᱝ ᱠᱟᱛᱷᱟ ᱠᱚᱦᱚᱸ ᱪᱷᱟᱨᱟᱣ ᱯᱟᱥᱱᱟᱣᱟ ᱪᱮ ᱥᱟᱱᱟᱢ ᱟᱹᱫᱤᱵᱟᱹᱥᱤ ᱠᱚᱭ ᱥᱟᱢᱴᱟᱣ ᱠᱚᱣᱟ ᱢᱮᱱᱛᱮ ᱜᱩᱨᱩ ᱜᱚᱢᱠᱮᱭᱟᱜ ᱩᱫᱮᱥᱥᱚ ᱛᱟᱦᱮᱸ ᱠᱟᱱᱟ᱾ ᱟᱥᱮᱠᱟ ᱱᱟᱭ ᱱᱟᱯᱟᱭ ᱛᱮᱜᱮ ᱪᱟᱞᱟᱜ ᱠᱟᱱ ᱛᱟᱦᱮᱸ ᱫᱚ, ᱢᱮᱱᱫᱚ 90 ᱢᱚᱥᱤᱦᱟ ᱨᱮ ᱢᱚᱫᱚᱱ ᱢᱳᱦᱚᱱ ᱥᱚᱨᱮᱱ ᱛᱮᱠᱚ ᱟᱥᱮᱠᱟ ᱨᱮᱱᱟᱝ ᱵᱷᱟᱹᱨᱭᱟᱹ ᱠᱚ ᱜᱚᱜ ᱞᱮᱜᱼᱟ᱾ ᱢᱮᱱᱫᱚ ᱢᱚᱫᱚᱱ ᱢᱳᱦᱚᱱ ᱥᱚᱨᱮᱱ ᱛᱮᱠᱚ ᱵᱷᱟᱹᱨᱭᱟᱹ ᱜᱚᱜ ᱚᱠᱛᱚ ᱨᱮᱜᱮ 2005 ᱢᱚᱥᱤᱦᱟ ᱨᱮ ᱡᱟᱦᱟᱸ ᱫᱚ ᱟᱥᱮᱠᱟ ᱵᱚᱸᱫ ᱮᱱᱟ 10 ᱥᱟᱞ ᱞᱟᱹᱜᱤᱫ᱾ ᱢᱮᱱᱫᱚ 10 ᱥᱟᱞ ᱛᱟᱭᱚᱢ ᱟᱨᱦᱚᱸ ᱟᱥᱮᱠᱟ ᱠᱷᱩᱞᱟᱹ ᱨᱩᱣᱟᱹᱲ ᱮᱱᱟ᱾ ᱢᱮᱱᱫᱚ 2018 ᱢᱚᱥᱤᱦᱟ ᱨᱮ ᱱᱤᱛᱚᱜ ᱨᱮᱱ ᱡᱟᱦᱟᱸᱭ ᱟᱹᱭᱩᱨᱤᱭᱟᱹ ᱠᱚ ᱢᱮᱱᱟᱜ ᱠᱚᱣᱟ, ᱱᱩᱠᱩ ᱵᱷᱟᱹᱨᱭᱟᱹ ᱠᱚ ᱜᱚᱜ ᱠᱮᱜᱼᱟ ᱪᱮ ᱦᱚᱲ ᱵᱷᱳᱴ ᱠᱟᱛᱮᱫ ᱟᱠᱚ ᱠᱚ ᱡᱤᱛᱠᱟᱹᱨ ᱠᱮᱫ ᱠᱚᱣᱟ ᱟᱨ ᱟᱥᱮᱠᱟ ᱨᱮᱱᱟᱝ ᱵᱷᱟᱹᱨᱭᱟᱹ ᱠᱚ ᱜᱚᱜ ᱠᱮᱜᱼᱟ᱾ ᱟᱨ ᱱᱤᱛᱚᱜ ᱱᱚᱜᱼᱚᱭ ᱱᱟᱦᱟᱜ ᱯᱮ ᱯᱩᱱ ᱪᱟᱸᱫᱚ ᱛᱟᱭᱚᱢ ᱟᱥᱮᱠᱟ ᱨᱮ ᱟᱨᱦᱚᱸ ᱠᱟᱹᱢᱤᱭᱟᱹ ᱠᱚᱠᱚ ᱵᱟᱪᱷᱚᱱᱚᱜᱼᱟ, ᱡᱟᱦᱟᱸ ᱫᱚ ᱤᱞᱮᱠᱥᱚᱱ ᱠᱟᱛᱮᱫ᱾ ᱢᱮᱱᱫᱚ ᱱᱚᱣᱟ ᱚᱠᱛᱚ ᱨᱮ ᱱᱤᱛᱚᱜ ᱢᱚᱫᱚᱱ ᱢᱳᱦᱚᱱ ᱥᱚᱨᱮᱱ ᱥᱟᱶᱛᱮ ᱵᱟᱹᱨᱥᱟᱹ ᱜᱚᱢᱠᱮ ᱪᱮ ᱢᱩᱪᱤᱨᱟᱢ ᱜᱚᱢᱠᱮ ᱛᱮᱠᱚ ᱦᱮᱡ ᱠᱟᱛᱮᱫ ᱢᱤᱫ ᱯᱨᱮᱥ ᱠᱚᱱᱯᱷᱟᱨᱮᱱᱥ ᱠᱟᱛᱮᱫ ᱟᱥᱮᱠᱟ ᱨᱮᱱ ᱟᱹᱭᱩᱨᱤᱭᱟᱹ ᱪᱮᱛᱟᱱ ᱨᱮ ᱟᱨᱳᱯ ᱠᱚ ᱞᱟᱜᱟᱣ ᱠᱮᱜᱼᱟ᱾ ᱞᱟᱹᱭ ᱦᱚᱪᱚ ᱠᱮᱜᱼᱟ ᱠᱚ ᱫᱚ ᱴᱷᱤᱠ ᱥᱚᱢᱚᱭ ᱨᱮ ᱢᱤᱴᱤᱝ ᱵᱟᱝ ᱠᱚ ᱠᱚᱨᱟᱣᱮᱜᱼᱟ ᱞᱟᱭᱤᱯᱷ ᱢᱮᱢᱵᱚᱨ ᱠᱚᱣᱟᱜ, ᱢᱮᱱᱫᱚ ᱞᱟᱭᱤᱯᱷ ᱢᱮᱢᱵᱚᱨ ᱠᱚᱠᱚ ᱦᱮᱭᱚ ᱜᱮᱭᱟᱱᱚᱭᱮᱫ ᱠᱚᱣᱟ᱾ ᱟᱨᱦᱚᱸ ᱚᱱᱠᱟᱜᱮ ᱱᱤᱭᱚᱢ ᱠᱚᱠᱚ ᱩᱞᱚᱝᱜᱷᱚᱱᱮᱜᱼᱟ᱾ ᱚᱱᱟ ᱥᱟᱶᱛᱮ ᱱᱚᱜᱼᱚᱭ ᱥᱩᱨ ᱫᱤᱱ ᱨᱮᱜᱮ ᱟᱥᱮᱠᱟ ᱨᱮ ᱯᱟᱹᱪᱨᱤ ᱨᱟᱹᱯᱩᱫ ᱠᱟᱛᱮᱫ ᱡᱟᱦᱟᱸ ᱫᱚ ᱟᱥᱮᱠᱟ ᱵᱷᱤᱛᱤᱨ ᱨᱮ ᱥᱟᱭᱠᱮᱞ ᱥᱴᱟᱱᱰ ᱠᱚᱠᱚ ᱵᱮᱱᱟᱣ ᱠᱮᱜᱼᱟ᱾ ᱚᱱᱟ ᱥᱟᱶᱛᱮ ᱟᱥᱮᱠᱟ ᱨᱮ ᱱᱤᱛᱚᱜ ᱡᱟᱦᱟᱸ ᱚᱲᱟᱜ ᱵᱮᱱᱟᱣ ᱪᱟᱹᱞᱩ ᱟᱠᱟᱱᱟ, ᱢᱮᱱᱫᱚ ᱚᱱᱟ ᱨᱮᱱᱟᱝ ᱯᱩᱭᱥᱟᱹ ᱨᱮᱱᱟᱝ ᱦᱤᱥᱟᱹᱵ ᱦᱚᱸ ᱵᱟᱝ ᱠᱚ ᱫᱚᱦᱚᱭᱮᱜᱼᱟ᱾ ᱟᱨᱦᱚᱸ ᱚᱱᱠᱟᱜᱮ ᱢᱤᱴᱤᱝ ᱦᱚᱸ ᱵᱟᱝ ᱠᱚ ᱢᱤᱴᱤᱝ ᱦᱚᱪᱚᱣᱟᱜ ᱠᱟᱱᱟ ᱢᱮᱱᱛᱮ ᱟᱨᱳᱯ ᱮ ᱞᱟᱜᱟᱣ ᱞᱮᱜᱼᱟ᱾ ᱚᱱᱟ ᱥᱟᱶᱛᱮ ᱚᱱᱟ ᱯᱮᱯᱚᱨ ᱨᱮ ᱚᱞ ᱛᱟᱦᱮᱸ ᱠᱟᱱᱟ ᱱᱚᱣᱟ ᱦᱚᱸ, ᱵᱮᱱᱤᱭᱚᱢ ᱤᱫᱤ ᱠᱟᱛᱮᱫ ᱦᱟᱭᱠᱳᱨᱴ ᱦᱚᱸᱞᱮ ᱪᱟᱞᱟᱜᱼᱟ᱾ ᱚᱱᱟ ᱥᱚᱸᱜᱮ ᱥᱚᱸᱜᱮ ᱜᱮ ᱱᱤᱛᱚᱜ ᱨᱤᱱ ᱟᱹᱭᱩᱨᱤᱭᱟᱹ ᱠᱚᱦᱚᱸ ᱢᱤᱫᱴᱟᱝ ᱯᱨᱮᱥ ᱠᱚᱱᱯᱷᱟᱨᱮᱱᱥ ᱠᱟᱛᱮᱫ ᱡᱟᱦᱟᱸ ᱫᱚ ᱱᱚᱣᱟ ᱠᱟᱛᱷᱟ ᱠᱚᱠᱚ ᱠᱷᱚᱸᱰᱚᱱ ᱞᱮᱜᱼᱟ᱾ ᱢᱮᱱ ᱞᱮᱜᱼᱟ ᱠᱚ ᱫᱚ ᱱᱤᱭᱚᱢᱤᱛᱚ ᱵᱷᱟᱵᱽ ᱨᱮᱜᱮ ᱢᱤᱴᱤᱝ ᱫᱚ ᱦᱩᱭᱩᱜ ᱠᱟᱱᱟ᱾ ᱚᱱᱟ ᱥᱟᱶᱛᱮ ᱟᱥᱮᱠᱟ ᱨᱮ ᱡᱟᱦᱟᱸ ᱥᱴᱟᱱᱰ ᱵᱮᱱᱟᱣ ᱞᱮᱱᱟ, ᱢᱮᱱᱫᱚ ᱡᱟᱦᱟᱱᱟᱜ ᱜᱮ ᱟᱥᱮᱠᱟ ᱵᱷᱤᱛᱤᱨ ᱨᱮ ᱠᱟᱹᱢᱤ ᱦᱩᱭᱩᱜ ᱠᱟᱱᱟ, ᱡᱮᱛᱮ ᱮᱠᱡᱤᱠᱤᱭᱩᱴᱤᱵᱷ ᱵᱚᱰᱤ ᱢᱮᱢᱵᱚᱨ ᱱᱤᱥᱯᱚᱛᱤ ᱚᱱᱩᱡᱟᱭᱤ ᱜᱮ ᱠᱟᱹᱢᱤ ᱦᱩᱭᱩᱜ ᱠᱟᱱᱟ᱾ ᱚᱱᱟ ᱥᱟᱶᱛᱮ ᱚᱲᱟᱜ ᱨᱮᱱᱟᱝ ᱡᱟᱦᱟᱸ ᱠᱟᱛᱷᱟ ᱨᱟᱠᱟᱵ ᱞᱮᱱᱟ ᱫᱚ 10 ᱞᱟᱠᱷ ᱴᱟᱠᱟ ᱠᱚ ᱦᱮᱨᱯᱷᱮᱨ ᱟᱠᱟᱫᱼᱟ, ᱢᱮᱱᱫᱚ ᱚᱱᱟ ᱨᱮᱱᱟᱝ ᱦᱚᱸᱠᱚ ᱞᱟᱹᱭ ᱞᱮᱜᱼᱟ ᱫᱚ ᱱᱚᱣᱟ ᱫᱚ ᱡᱮᱛᱮ ᱮᱠᱡᱤᱠᱤᱭᱩᱴᱤᱵᱷ ᱵᱚᱰᱤ ᱢᱮᱢᱵᱚᱨ ᱱᱚᱣᱟ ᱠᱟᱛᱷᱟ ᱦᱤᱥᱟᱹᱵ ᱠᱤᱛᱟᱹᱵ ᱡᱮᱛᱮ ᱟᱡ ᱮ ᱪᱟᱨᱪᱟᱭᱮᱜᱼᱟ ᱟᱨ 6 ᱢᱟᱥ ᱨᱮ ᱡᱟᱦᱟᱸ ᱢᱤᱴᱤᱝ ᱦᱩᱭᱩᱜ ᱠᱟᱱᱟ ᱚᱸᱰᱮ ᱰᱤᱜᱽᱞᱟᱨᱮᱥᱚᱱᱮᱜᱼᱟᱭ, ᱢᱮᱱᱫᱚ ᱚᱱᱟ ᱠᱚᱫᱚ ᱱᱩᱠᱩ ᱵᱟᱝ ᱠᱚ ᱵᱟᱲᱟᱭ ᱫᱟᱲᱮᱭᱟᱜ ᱠᱟᱱᱟ᱾ ᱞᱟᱭᱤᱯᱷ ᱢᱮᱢᱵᱚᱨ ᱠᱚᱣᱟᱜ ᱢᱤᱫ ᱥᱮᱨᱢᱟ ᱨᱮ ᱢᱤᱫ ᱫᱷᱟᱣ ᱫᱩᱯᱲᱩᱵ ᱫᱚ ᱦᱩᱭᱩᱜ ᱠᱟᱱ ᱜᱮᱭᱟ᱾ ᱢᱮᱱᱫᱚ ᱟᱵᱚ ᱦᱚᱸ ᱯᱟᱨᱥᱚᱱᱟᱞᱤ ᱱᱤᱛᱚᱜ ᱨᱤᱱ ᱯᱨᱮᱥᱤᱰᱮᱱᱴ ᱢᱚᱱᱳᱨᱚᱧᱡᱚᱱ ᱢᱩᱨᱢᱩ ᱜᱚᱢᱠᱮ ᱥᱟᱞᱟᱜ ᱵᱚ ᱨᱚᱯᱚᱲ ᱞᱮᱱᱟ ᱟᱨ ᱵᱚ ᱠᱩᱞᱤ ᱞᱮᱫ ᱠᱤᱱᱟ ᱫᱚ 10 ᱞᱟᱠᱷ ᱴᱟᱠᱟ ᱨᱮᱱᱟᱝ ᱠᱟᱹᱢᱤ ᱨᱮᱱᱟᱝ ᱠᱟᱛᱷᱟ ᱪᱮᱫ ᱪᱤᱠᱟᱹᱭᱮᱱᱟ? ᱢᱮᱱᱫᱚ ᱟᱹᱠᱤᱱ ᱠᱤᱱ ᱞᱟᱹᱭ ᱞᱮᱜᱼᱟ ᱫᱚ ᱱᱚᱣᱟ ᱠᱟᱹᱢᱤ ᱪᱟᱹᱞᱩ ᱟᱠᱟᱱ ᱜᱮᱭᱟ ᱟᱨ ᱱᱤᱛᱚᱝ ᱦᱚᱸ ᱪᱟᱹᱞᱩ ᱟᱠᱟᱱ ᱜᱮᱭᱟ ᱟᱨ ᱱᱚᱣᱟ ᱨᱮᱱᱟᱝ ᱦᱤᱥᱟᱹᱵ ᱠᱤᱛᱟᱹᱵ ᱫᱚ ᱡᱮᱛᱮ ᱮᱠᱡᱤᱠᱤᱭᱩᱴᱤᱵᱷ ᱵᱚᱰᱤ ᱢᱮᱢᱵᱚᱨ ᱥᱟᱶᱛᱮ ᱡᱟᱦᱟᱸ 6 ᱢᱟᱥ ᱨᱮ ᱫᱩᱯᱲᱩᱵ ᱦᱩᱭᱩᱜ ᱠᱟᱱᱟ ᱱᱚᱣᱟ ᱨᱮ ᱞᱟᱹᱭᱩᱜᱚᱜ ᱠᱟᱱᱟ᱾ ᱚᱱᱟ ᱥᱟᱶᱛᱮ ᱟᱨᱦᱚᱸ ᱱᱚᱣᱟ ᱠᱤᱱ ᱞᱟᱹᱭ ᱞᱮᱜᱼᱟ ᱫᱚ ᱟᱥᱮᱠᱟ ᱱᱤᱛᱚᱜ ᱟᱹᱰᱤ ᱟᱭᱢᱟ ᱢᱟᱲᱟᱝ ᱥᱮᱫ ᱮ ᱞᱟᱦᱟ ᱟᱠᱟᱱᱟ᱾ ᱢᱮᱱᱫᱚ ᱡᱟᱦᱟᱸ ᱵᱚᱸᱫᱽ ᱪᱟᱵᱟ ᱞᱮᱱ ᱥᱠᱩᱞ ᱠᱚ ᱟᱨᱦᱚᱸ ᱱᱤᱛᱚᱝ ᱥᱠᱩᱞ ᱠᱚ ᱫᱚᱦᱲᱟ ᱛᱮᱠᱚ ᱠᱷᱩᱞᱟᱹ ᱨᱩᱣᱟᱹᱲ ᱟᱠᱟᱫᱼᱟ ᱪᱮ ᱟᱥᱲᱟ ᱠᱚ ᱫᱚᱦᱲᱟ ᱛᱮᱠᱚ ᱠᱷᱩᱞᱟᱹ ᱨᱩᱣᱟᱹᱲᱮᱜᱼᱟ᱾ ᱢᱮᱱᱫᱚ ᱥᱟᱹᱨᱤᱭᱟᱜ ᱪᱮᱫ ᱠᱟᱱᱟ ᱱᱚᱣᱟ ᱱᱤᱛᱚᱝ ᱵᱚ ᱪᱟᱨᱪᱟᱭᱟ᱾ ᱢᱮᱱᱫᱚ ᱥᱟᱹᱨᱤᱭᱟᱜ ᱱᱚᱣᱟ ᱠᱟᱱᱟ ᱫᱚ ᱢᱚᱫᱚᱱ ᱢᱳᱦᱚᱱ ᱥᱚᱨᱮᱱ ᱜᱚᱢᱠᱮ ᱛᱮᱠᱚᱣᱟᱜ ᱥᱚᱢᱚᱭ ᱨᱮ ᱟᱥᱮᱠᱟ ᱛᱟᱞᱟ ᱢᱟᱨᱟᱣ ᱞᱮᱱᱟ, ᱱᱚᱣᱟ ᱫᱚ ᱥᱟᱹᱨᱤ ᱠᱟᱛᱷᱟ ᱜᱮ᱾ ᱟᱨ ᱩᱱ ᱚᱠᱛᱚ ᱨᱮ ᱡᱟᱦᱟᱸᱭ ᱜᱤᱫᱽᱨᱟᱹ ᱠᱚᱜᱮ ᱵᱤᱱᱤᱰ ᱠᱚ ᱮᱢ ᱞᱮᱜᱼᱟ, ᱢᱮᱱᱫᱚ ᱩᱱᱠᱩ ᱱᱤᱛᱚᱝ ᱵᱷᱳᱨ ᱥᱟᱨᱴᱤᱯᱷᱤᱠᱮᱴ ᱦᱚᱸ ᱵᱟᱝ ᱠᱚ ᱧᱟᱢ ᱟᱠᱟᱫᱼᱟ᱾ ᱟᱨ ᱛᱤᱱᱟᱹᱜ ᱜᱟᱱ ᱢᱟᱪᱮᱛ ᱠᱚᱦᱚᱸ ᱟᱵᱚ ᱠᱚ ᱞᱟᱹᱭᱟᱫ ᱵᱚᱱ ᱛᱟᱦᱮᱸ ᱫᱚ ᱜᱮᱫᱚ, ᱟᱞᱮ ᱚᱸᱰᱮ ᱨᱟᱭᱨᱚᱝᱯᱩᱨ ᱦᱮᱰ ᱚᱯᱷᱤᱥ ᱥᱮᱱ ᱠᱟᱛᱮᱫ ᱟᱹᱰᱤ ᱞᱮ ᱦᱚᱭᱨᱟᱱ ᱦᱚᱨᱠᱚᱛ ᱞᱮᱱᱟ᱾ ᱢᱮᱱᱫᱚ ᱚᱯᱷᱤᱥ ᱵᱚᱱᱫ ᱛᱟᱦᱮᱱ ᱠᱟᱱ ᱛᱟᱦᱮᱸᱫ, ᱢᱮᱱᱫᱚ ᱚᱲᱟᱜ ᱨᱮ ᱚᱯᱷᱤᱥ ᱞᱮᱠᱟ ᱠᱷᱩᱞᱟᱹ ᱠᱟᱛᱮᱫ ᱚᱸᱰᱮ ᱟᱞᱮ ᱯᱩᱨᱟᱹ ᱠᱚ ᱤᱜᱱᱳᱨ ᱮᱫ ᱞᱮ ᱛᱟᱦᱮᱸ ᱫᱚ᱾ ᱟᱨ ᱟᱵᱚ ᱦᱚᱸ ᱢᱟᱲᱟᱝ ᱨᱮ ᱛᱟᱦᱮᱸ ᱠᱟᱱ ᱪᱚᱨᱚᱬ ᱦᱮᱢᱵᱨᱚᱢ ᱮᱡᱩᱠᱮᱥᱚᱱ ᱥᱮᱠᱨᱮᱴᱟᱨᱤᱭᱟᱜ ᱢᱤᱫ ᱤᱱᱴᱟᱨᱵᱷᱤᱭᱩ ᱵᱷᱤᱰᱤᱭᱳ ᱵᱚ ᱤᱫᱤ ᱞᱮᱜᱼᱟ, ᱡᱟᱦᱟᱸ ᱫᱚ ᱢᱤᱫ ᱥᱮᱨᱢᱟ ᱢᱟᱲᱟᱝ ᱨᱮ᱾ ᱩᱱ ᱚᱠᱛᱚ ᱨᱮ ᱟᱡ ᱦᱚᱸ ᱢᱤᱫ ᱠᱟᱛᱷᱟᱭ ᱞᱟᱹᱭ ᱞᱮᱜᱼᱟ, ᱟᱠᱚ ᱥᱚᱢᱚᱭ ᱨᱮ 1000 ᱯᱞᱟᱥ ᱟᱥᱲᱟ ᱛᱟᱦᱮᱸ ᱠᱟᱱᱟ᱾ ᱚᱱᱟ ᱤᱱᱴᱟᱨᱵᱷᱤᱭᱩ ᱵᱷᱤᱰᱤᱭᱳ ᱞᱤᱝᱠ ᱰᱤᱥᱠᱨᱤᱯᱥᱚᱱ ᱨᱮ ᱢᱮᱱᱟᱜ, ᱥᱮᱱ ᱟᱛᱮᱫ ᱵᱚᱱ ᱧᱮᱞ ᱫᱟᱲᱮᱭᱟᱜ ᱜᱮᱭᱟ᱾ ᱢᱮᱱᱫᱚ ᱚᱱᱟ ᱟᱥᱲᱟ ᱠᱚᱦᱚᱸ ᱡᱟᱦᱟᱸ ᱛᱤᱨᱮ ᱟᱥᱮᱠᱟ ᱵᱚᱱᱫ ᱛᱟᱦᱮᱸᱭᱮᱱᱟ 10 ᱥᱟᱞ, ᱚᱱᱟ ᱵᱷᱤᱛᱤᱨ ᱨᱮ ᱚᱱᱟ ᱟᱥᱲᱟ ᱠᱚᱦᱚᱸ ᱡᱮᱛᱮ ᱵᱚᱱᱫ ᱮᱱᱟ᱾ ᱟᱨ ᱩᱱ ᱚᱠᱛᱚ ᱨᱮᱱ ᱥᱴᱩᱰᱮᱱᱴ ᱠᱚᱦᱚᱸ ᱥᱟᱨᱴᱤᱯᱷᱤᱠᱮᱴ ᱱᱤᱛᱚᱝ ᱵᱷᱳᱨ ᱦᱚᱸ ᱵᱟᱝ ᱠᱚ ᱧᱟᱢ ᱟᱠᱟᱫ ᱜᱮᱭᱟ᱾ ᱟᱨ ᱥᱟᱨᱴᱤᱯᱷᱤᱠᱮᱴ ᱠᱚ ᱵᱟᱝ ᱠᱚ ᱧᱟᱢ ᱠᱮᱫ ᱤᱫᱤ ᱠᱟᱛᱮᱫ ᱚᱞ ᱪᱤᱠᱤ ᱛᱮ ᱚᱞᱚᱜ ᱠᱚᱦᱚᱸ ᱠᱚ ᱵᱟᱹᱜᱤ ᱩᱛᱟᱹᱨ ᱞᱮᱜᱼᱟ᱾ ᱩᱱ ᱥᱚᱢᱚᱭ ᱨᱮ ᱡᱟᱦᱟᱸ ᱫᱚ ᱜᱳᱯᱤᱱᱟᱛᱷ ᱜᱚᱢᱠᱮ ᱯᱨᱮᱥᱤᱰᱮᱱᱴ ᱮ ᱛᱟᱦᱮᱸ ᱠᱟᱱᱟ, ᱡᱟᱦᱟᱸ ᱫᱚ ᱱᱤᱛᱚᱜ ᱵᱟᱹᱱᱩᱜ ᱟᱠᱟᱫ ᱠᱤᱱᱟ, ᱵᱚᱸᱜᱟ ᱫᱤᱥᱚᱢ ᱟᱠᱟᱱᱟ ᱠᱤᱱ᱾ ᱟᱨᱦᱚᱸ ᱫᱚᱦᱲᱟ ᱛᱮ ᱡᱟᱦᱟᱸ ᱛᱤᱨᱮ ᱟᱥᱲᱟ ᱠᱷᱩᱞᱟᱹᱣᱮᱱᱟ ᱟᱨ ᱱᱤᱛᱚᱜ ᱨᱮᱱ ᱡᱟᱦᱟᱸᱭ ᱟᱹᱭᱩᱨᱤᱭᱟᱹ ᱠᱚ, ᱱᱩᱠᱩ 18 ᱥᱟᱞ ᱨᱮᱠᱚ ᱵᱷᱟᱹᱨᱭᱟᱹ ᱠᱚ ᱜᱚᱜ ᱠᱮᱜᱼᱟ, ᱪᱮ ᱦᱚᱲ ᱤᱞᱮᱠᱥᱚᱱ ᱵᱷᱳᱴ ᱠᱟᱛᱮᱫ ᱟᱠᱚ ᱠᱚ ᱡᱤᱛᱠᱟᱹᱨ ᱠᱮᱫ ᱠᱚᱣᱟ ᱟᱨ ᱵᱷᱟᱹᱨᱭᱟᱹ ᱟᱠᱚ ᱠᱚ ᱜᱚᱜ ᱠᱮᱜᱼᱟ᱾ ᱢᱮᱱᱫᱚ ᱥᱟᱹᱨᱤ ᱠᱟᱛᱷᱟ ᱱᱚᱣᱟ ᱦᱚᱸ ᱠᱟᱱ ᱜᱮᱭᱟ ᱫᱚ, ᱡᱟᱦᱟᱸ ᱢᱚᱫᱚᱱ ᱢᱳᱦᱚᱱ ᱥᱚᱨᱮᱱ ᱜᱚᱢᱠᱮ ᱛᱟᱹᱠᱤᱱ ᱟᱨᱳᱯ ᱠᱤᱱ ᱞᱟᱜᱟᱣᱮᱫᱼᱟ ᱫᱚ, ᱚᱸᱰᱮ ᱞᱟᱭᱤᱯᱷ ᱢᱮᱢᱵᱚᱨ ᱠᱚᱣᱟᱜ ᱢᱤᱴᱤᱝ ᱵᱟᱝ ᱦᱩᱭᱩᱜ ᱠᱟᱱᱟ᱾ ᱡᱩᱫᱤ ᱦᱩᱭᱩᱜ ᱠᱟᱱᱟ, ᱢᱮᱱᱫᱚ ᱡᱮᱛᱮ ᱞᱟᱭᱤᱯᱷ ᱢᱮᱢᱵᱚᱨ ᱴᱷᱤᱠ ᱛᱮ ᱵᱟᱝ ᱠᱚ ᱦᱚᱦᱚ ᱟᱠᱚ ᱠᱟᱱᱟ᱾ ᱢᱮᱱᱫᱚ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ ᱫᱚ, ᱡᱟᱦᱟᱸ ᱛᱤᱱᱟᱹᱝ ᱵᱚᱱᱫ ᱞᱮᱱ ᱟᱥᱲᱟ ᱠᱚᱦᱚᱸ ᱠᱷᱩᱞᱟᱹ ᱨᱩᱣᱟᱹᱲ ᱟᱠᱟᱱᱟ᱾ ᱚᱱᱟ ᱥᱟᱶᱛᱮ ᱱᱟᱣᱟ ᱛᱮᱦᱚᱸ ᱟᱭᱢᱟ ᱜᱟᱱ ᱟᱥᱲᱟ ᱠᱚ ᱠᱷᱩᱞᱟᱹ ᱟᱠᱟᱱᱟ᱾ ᱪᱮ ᱟᱹᱰᱤ ᱜᱟᱱ ᱵᱨᱟᱧᱪ ᱟᱥᱮᱠᱟ ᱠᱚᱦᱚᱸ ᱡᱟᱦᱟᱸ ᱤᱱᱟᱠᱴᱤᱵᱷ ᱠᱚ ᱛᱟᱦᱮᱸ ᱠᱟᱱ, ᱩᱱᱠᱩ ᱠᱚᱦᱚᱸ ᱠᱚ ᱟᱠᱴᱤᱵᱷ ᱨᱩᱣᱟᱹᱲ ᱟᱠᱟᱱᱟ, ᱪᱮ ᱱᱟᱣᱟ ᱛᱮᱦᱚᱸ ᱛᱤᱱᱟᱹᱜ ᱜᱟᱱ ᱵᱨᱟᱧᱪ ᱦᱚᱸ ᱠᱷᱩᱞᱟᱹ ᱟᱠᱟᱱ ᱜᱮᱭᱟ᱾ ᱢᱮᱱᱫᱚ ᱟᱥᱮᱠᱟ ᱦᱟᱜ ᱠᱟᱹᱢᱤ ᱵᱚ ᱧᱮᱞ ᱨᱮᱦᱚᱸ ᱜᱮ, ᱢᱮᱱᱫᱚ ᱱᱚᱣᱟ ᱠᱷᱚᱱ ᱟᱨᱦᱚᱸ ᱵᱮᱥ ᱦᱤᱱᱟᱹᱝ ᱦᱩᱭ ᱫᱟᱲᱮᱜᱚᱜ ᱜᱮᱭᱟ᱾ ᱢᱮᱱᱫᱚ ᱱᱚᱣᱟ ᱦᱚᱸ ᱢᱤᱫ ᱠᱟᱛᱷᱟ ᱠᱟᱱ ᱜᱮᱭᱟ ᱫᱚ, ᱦᱚᱭᱛᱚ ᱟᱥᱮᱠᱟ ᱨᱮᱱ ᱡᱟᱦᱟᱸᱭ ᱠᱟᱹᱢᱤᱭᱟᱹ ᱢᱮᱱᱟᱜ ᱟᱠᱟᱫ ᱠᱚᱣᱟ, ᱱᱩᱠᱩ ᱵᱟᱹᱲᱤᱡ ᱠᱚ ᱦᱩᱭ ᱫᱟᱲᱮᱭᱟᱜᱼᱟ, ᱢᱮᱱᱠᱷᱟᱱ ᱟᱥᱮᱠᱟ ᱫᱚ ᱵᱟᱹᱲᱤᱡ ᱵᱟᱭ ᱦᱩᱭ ᱫᱟᱲᱮᱭᱟᱜᱼᱟ᱾ ᱱᱤᱛᱚᱜ ᱵᱚ ᱦᱤᱡᱩᱜᱼᱟ ᱫᱚ ᱢᱚᱫᱚᱱ ᱢᱳᱦᱚᱱ ᱥᱚᱨᱮᱱ ᱜᱚᱢᱠᱮ ᱛᱟᱹᱠᱤᱱ ᱚᱠᱚᱭ ᱠᱟᱱᱟ ᱠᱤᱱ? ᱢᱮᱱᱫᱚ ᱟᱥᱮᱠᱟ ᱨᱮᱢᱟ ᱞᱟᱭᱤᱯᱷ ᱢᱮᱢᱵᱚᱨ ᱢᱮᱱᱟᱜ ᱟᱠᱟᱫ ᱠᱤᱱ ᱜᱮᱭᱟ, ᱚᱱᱟ ᱥᱟᱶᱛᱮ ᱨᱟᱭᱴᱚᱨ ᱮᱥᱳᱥᱤᱭᱮᱥᱚᱱ ᱨᱮᱦᱚᱸ ᱵᱷᱟᱭᱤᱥ ᱯᱨᱮᱥᱤᱰᱮᱱᱴ ᱞᱮᱠᱟᱛᱮ ᱢᱮᱱᱟᱜ ᱟᱠᱟᱫ ᱠᱤᱱᱟ᱾ ᱚᱱᱟ ᱥᱟᱶᱛᱮ ᱱᱚᱜᱼᱚᱭ ᱥᱩᱨ ᱫᱤᱱ ᱨᱮᱜᱮ ᱵᱮᱱᱟᱣ ᱟᱠᱟᱱ ᱜᱩᱨᱩ ᱜᱚᱢᱠᱮ ᱧᱩᱛᱩᱢ ᱛᱮ ᱢᱤᱫ ᱴᱨᱚᱥᱴ, ᱚᱱᱟ ᱴᱨᱚᱥᱴ ᱨᱮᱦᱚᱸ ᱡᱮᱱᱟᱨᱟᱞ ᱥᱮᱠᱨᱮᱴᱟᱨᱤ ᱢᱮᱱᱟᱜ ᱟᱠᱟᱫ ᱠᱤᱱᱟ, ᱡᱟᱦᱟᱸ ᱴᱨᱚᱥᱴ ᱦᱚᱛᱮᱡ ᱛᱮᱜᱮ ᱯᱟᱹᱨᱥᱤ ᱥᱟᱜᱟᱲ ᱫᱟᱬᱟ ᱵᱟᱲᱟᱭ ᱠᱟᱱ ᱛᱟᱦᱮᱸ ᱫᱚ᱾ ᱚᱱᱟ ᱥᱟᱶᱛᱮ ᱱᱚᱜᱼᱚᱭ ᱥᱩᱨ ᱫᱤᱱ ᱨᱮᱜᱮ ᱡᱟᱦᱟᱸ ᱫᱚ ᱥᱟᱦᱤᱛᱭᱚ ᱮᱠᱟᱰᱮᱢᱤ ᱨᱮᱱ ᱠᱚᱱᱵᱷᱮᱱᱚᱨ ᱞᱮᱠᱟᱛᱮ ᱠᱤᱱ ᱛᱟᱦᱮᱸ ᱠᱟᱱᱟ ᱟᱨ ᱠᱤᱱ ᱨᱤᱴᱟᱭᱟᱨᱰ ᱟᱠᱟᱱᱟ᱾ ᱢᱮᱱᱫᱚ ᱢᱚᱫᱚᱱ ᱢᱳᱦᱚᱱ ᱥᱚᱨᱮᱱ ᱜᱚᱢᱠᱮ ᱪᱮᱛᱟᱱ ᱨᱮ ᱟᱨ ᱡᱟᱦᱟᱸ ᱟᱨᱳᱯ ᱠᱚ ᱞᱟᱜᱟᱣ ᱟᱠᱟᱫ ᱫᱚ ᱵᱤᱡᱮᱯᱤ ᱨᱤᱱ ᱮᱡᱮᱱᱴ ᱠᱟᱱᱟᱭ ᱢᱮᱱᱛᱮ᱾ ᱢᱮᱱᱫᱚ ᱱᱚᱣᱟ ᱮᱡᱮᱱᱴ ᱮ ᱵᱟᱝ ᱠᱟᱱ ᱨᱮᱦᱚᱸ ᱠᱤᱱᱛᱩ ᱵᱤᱡᱮᱯᱤ ᱥᱟᱞᱟᱜ ᱫᱩᱲᱩᱵ ᱛᱤᱸᱜᱩ ᱛᱟᱭ ᱫᱚ ᱧᱮᱞᱚᱜ ᱠᱟᱱ ᱜᱮᱭᱟ᱾ ᱟᱨᱦᱚᱸ ᱱᱤᱛᱚᱝ ᱡᱩᱫᱤ ᱵᱚᱱ ᱧᱮᱞᱟ, ᱢᱮᱱᱫᱚ ᱟᱥᱮᱠᱟ ᱧᱩᱛᱩᱢ ᱛᱮ ᱪᱮ ᱟᱥᱮᱠᱟ ᱨᱤᱱ ᱟᱹᱭᱩᱨᱤᱭᱟᱹ ᱠᱚ ᱧᱩᱛᱩᱢ ᱛᱮ ᱡᱩᱫᱤ ᱦᱟᱭᱠᱳᱨᱴ ᱥᱮᱱᱚᱜ ᱦᱩᱭᱩᱜᱼᱟ, ᱢᱮᱱᱫᱚ ᱟᱥᱮᱠᱟ ᱟᱨᱦᱚᱸ ᱵᱚᱱᱫ ᱦᱩᱭ ᱫᱟᱲᱮᱜᱚᱜ ᱨᱮᱱᱟᱝ ᱥᱚᱢᱵᱷᱟᱵᱚᱱᱟ ᱦᱚᱸ ᱧᱮᱞᱚᱜ ᱠᱟᱱᱟ᱾ ᱢᱮᱱᱫᱚ ᱱᱤᱱᱟᱹᱝ ᱫᱚᱵᱚ ᱢᱮᱱ ᱫᱟᱲᱮᱭᱟᱜ ᱜᱮᱭᱟ, ᱦᱩᱭᱛᱚ ᱟᱥᱮᱠᱟ ᱵᱚᱱᱫ ᱨᱮᱱᱟᱝ ᱥᱚᱲᱚᱡᱚᱱᱛᱨᱚ ᱦᱚᱸ ᱢᱤᱫ ᱪᱟᱹᱞᱩᱜ ᱠᱟᱱ ᱜᱮᱭᱟ᱾ ᱟᱨᱦᱚᱸ ᱱᱤᱛᱚᱜ 2-3 ᱪᱟᱸᱫᱚ ᱛᱟᱭᱚᱢ ᱟᱥᱮᱠᱟ ᱨᱮ ᱱᱤᱨᱵᱟᱪᱚᱱ ᱦᱩᱭᱩᱜ ᱞᱟᱹᱜᱤᱫ ᱟᱨ ᱵᱟᱝᱢᱟ ᱠᱟᱹᱢᱤᱭᱟᱹ ᱠᱚᱣᱟᱜ ᱵᱟᱪᱷᱚᱱ ᱦᱩᱭᱩᱜᱼᱟ᱾ ᱦᱩᱭᱛᱚ ᱱᱤᱛᱚᱝ ᱵᱚ ᱢᱮᱱ ᱫᱟᱲᱮᱭᱟᱜᱼᱟ ᱫᱚ ᱟᱥᱮᱠᱟ ᱨᱮ ᱱᱤᱨᱵᱟᱪᱚᱱ ᱦᱩᱭᱩᱜ ᱠᱷᱟᱹᱛᱤᱨ ᱡᱟᱦᱟᱸ ᱫᱚ ᱟᱥᱮᱠᱟ ᱵᱷᱤᱛᱤᱨ ᱨᱮ ᱟᱨᱳᱯ ᱯᱨᱚᱛᱭᱟᱨᱳᱯ ᱧᱮᱞ ᱧᱟᱢᱚᱜ ᱠᱟᱱᱟ᱾ ᱱᱚᱣᱟ ᱟᱥᱮᱠᱟ ᱨᱮᱱᱟᱜ ᱠᱟᱛᱷᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ᱾